ᱯᱟᱨᱚᱢᱮᱱ 19 ᱯᱷᱮᱵᱽᱨᱩᱣᱟᱨᱤ ᱢᱮᱱᱫᱚ ᱦᱚᱞᱟ ᱯᱚᱪᱷᱤᱢ ᱵᱟᱝᱞᱟ ᱯᱚᱱᱚᱛ ᱵᱟᱸᱠᱩᱲᱟ ᱡᱮᱞᱟ ᱨᱮᱭᱟᱜ ᱥᱟᱨᱜᱟ ᱢᱩᱞᱩᱠ ᱟᱣᱛᱟ ᱨᱮ ᱢᱮᱱᱟᱜ ᱯᱤᱲᱚᱨᱜᱟᱲᱤ ᱢᱳᱲ ᱨᱮ ᱵᱤᱨ ᱵᱟᱱᱴᱟ ᱦᱩᱞᱜᱟᱹᱨᱤᱭᱟᱹ ᱵᱟᱵᱟ ᱛᱤᱞᱠᱟᱹ ᱢᱟᱹᱡᱷᱤᱭᱟᱜ ᱢᱩᱴᱷᱟᱹᱱ ᱠᱚ ᱩᱰᱷᱟᱹᱣ ᱥᱟᱹᱜᱩᱱ ᱠᱮᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱥᱟᱨᱜᱟ ᱢᱩᱞᱩᱠ ᱟᱨ ᱡᱩᱣᱟᱹᱱ ᱢᱚᱦᱚᱞ ᱠᱚᱣᱟᱜ ᱠᱩᱨᱩᱢᱩᱴᱩ ᱛᱮ ᱱᱚᱣᱟ ᱥᱟᱹᱜᱩᱱ ᱠᱟᱹᱢᱤ ᱫᱚ ᱥᱩᱥᱟᱹᱨ ᱟᱠᱟᱱᱟ᱾ ᱚᱱᱟ ᱥᱟᱹᱜᱩᱱ ᱠᱟᱹᱢᱤ ᱨᱮ ᱥᱮᱴᱮᱨ ᱠᱚ ᱛᱟᱦᱮᱸ ᱠᱟᱱᱟ ᱥᱟᱨᱜᱟ ᱢᱩᱞᱩᱠ ᱨᱮᱱ ᱯᱤᱲ ᱯᱟᱨᱜᱟᱱᱟ ᱠᱚ᱾ ᱥᱮᱴᱮᱨ ᱮ ᱛᱟᱦᱮᱸ ᱠᱟᱱᱟ ᱵᱟᱸᱠᱩᱲᱟ ᱡᱮᱞᱟ ᱯᱟᱨᱜᱟᱱᱟ ᱢᱟᱱᱚᱛᱟᱱ ᱥᱭᱟᱢ ᱢᱟᱱᱰᱤ, ᱥᱮᱴᱮᱨ ᱮ ᱛᱟᱦᱮᱸ ᱠᱟᱱᱟ ᱵᱟᱸᱠᱩᱲᱟ ᱡᱮᱞᱟ ᱜᱚᱰᱮᱛ ᱢᱟᱱᱚᱛᱟᱱ ᱵᱤᱯᱞᱚᱵ ᱥᱚᱨᱮᱱ᱾ ᱚᱱᱟ ᱥᱟᱶᱛᱮ ᱠᱚ ᱥᱮᱴᱮᱨ ᱠᱚ ᱛᱟᱦᱮᱸ ᱠᱟᱱᱟ ᱡᱮᱞᱟ ᱡᱚᱜᱽ ᱯᱟᱨᱟᱱᱤᱠ ᱫᱷᱚᱨᱚᱢᱫᱟᱥ ᱢᱟᱱᱰᱤ, ᱥᱟᱶᱛᱮ ᱥᱤᱢᱞᱟᱹᱯᱟᱞ, ᱨᱟᱭᱯᱩᱨ ᱢᱩᱞᱩᱠ ᱨᱮᱱ ᱟᱭᱢᱟ ᱢᱟᱹᱡᱷᱤ ᱟᱨ ᱢᱟᱹᱡᱷᱤ ᱦᱚᱯᱚᱱ ᱠᱚ᱾ ᱪᱚᱞᱚ ᱮᱱᱠᱷᱟᱱ ᱱᱚᱣᱟ ᱞᱟᱹᱭᱛᱮ ᱚᱠᱚᱭ ᱪᱮᱫ ᱠᱚ ᱢᱮᱱ ᱟᱠᱟᱫᱟ, ᱟᱸᱡᱚᱢ ᱞᱮᱜᱮ ᱵᱚᱱ᱾ ᱯᱤᱨᱚᱨᱜᱟᱲᱤ ᱢᱳᱲ ᱠᱷᱚᱱ ᱜᱳᱛᱚᱢ ᱢᱩᱨᱢᱩᱣᱟᱜ ᱨᱤᱯᱳᱨᱴ᱾ ᱱᱚᱰᱮ ᱵᱤᱨᱵᱟᱱᱴᱟ ᱛᱤᱞᱠᱟᱹ ᱢᱟᱹᱡᱷᱤᱭᱟᱜ ᱢᱩᱴᱷᱟᱹᱱ ᱱᱚᱰᱮ ᱩᱰᱷᱟᱹᱣ ᱦᱩᱭᱱᱟ᱾ ᱛᱚ ᱚᱱᱟ ᱢᱩᱴᱷᱟᱹᱱ ᱩᱰᱷᱟᱹᱣ ᱠᱟᱹᱢᱤ ᱦᱚᱨᱟ ᱨᱮ ᱱᱚᱣᱟ ᱫᱟᱨᱣᱟᱜ ᱨᱮᱱ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ, ᱯᱟᱨᱜᱟᱱᱟ ᱵᱟᱵᱟ ᱠᱚᱠᱚ ᱥᱮᱴᱮᱨ ᱟᱠᱟᱱᱟ᱾ ᱟᱨ ᱱᱚᱣᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱜᱼᱚᱭ ᱡᱮ ᱱᱮᱛᱩᱨᱯᱩᱨ, ᱜᱳᱣᱟᱞᱵᱟᱲᱤ, ᱪᱤᱞᱛᱳᱲ, ᱱᱩᱠᱩᱣᱟᱜ ᱥᱟᱹᱦᱤ ᱡᱩᱦᱤ ᱛᱮ ᱦᱩᱭᱩᱜ ᱠᱟᱱᱟ᱾ ᱜᱚᱲᱚ ᱨᱮ ᱢᱮᱱᱟᱭᱟ ᱥᱟᱨᱜᱟ ᱢᱩᱞᱩᱠ᱾ ᱟᱫᱚ ᱱᱚᱣᱟ ᱨᱮ ᱛᱮᱦᱮᱧ ᱱᱚᱝᱠᱟᱱ ᱢᱤᱫᱴᱟᱝ ᱢᱟᱹᱱᱟᱱ ᱢᱟᱦᱟ ᱨᱮ, ᱜᱚᱨᱚᱵᱟᱱ ᱢᱟᱦᱟ ᱨᱮ ᱱᱚᱰᱮ ᱥᱮᱴᱮᱨ ᱦᱩᱭ ᱠᱟᱱᱟ᱾ ᱛᱮᱦᱮᱧ ᱫᱚ ᱪᱮᱫ ᱞᱟᱹᱜᱤᱫ ᱱᱚᱣᱟ ᱢᱩᱴᱷᱟᱹᱱ, 11 ᱯᱷᱮᱵᱽᱨᱩᱣᱟᱨᱤ ᱨᱮ ᱟᱭᱟᱜ ᱡᱟᱱᱟᱢ ᱢᱟᱦᱟ, ᱩᱱ ᱦᱤᱞᱳᱜ ᱢᱩᱴᱷᱟᱹᱱ ᱠᱟᱛᱷᱟ ᱛᱟᱦᱮᱸ ᱠᱟᱱᱟ? ᱛᱚ ᱱᱚᱰᱮ ᱵᱟᱰᱟᱭᱟᱵᱚᱱ, ᱱᱚᱣᱟ ᱯᱤᱢᱳᱲ ᱮᱞᱟᱠᱟ ᱨᱮ ᱟᱹᱰᱤ ᱫᱤᱱ ᱠᱷᱚᱱ ᱜᱮ ᱟᱵᱚᱣᱟᱜ ᱫᱟᱹᱵᱤ ᱛᱟᱦᱮᱸ ᱠᱟᱱᱟ, ᱫᱟᱹᱵᱤ ᱛᱟᱦᱮᱸ ᱠᱟᱱᱟ ᱡᱮ ᱱᱚᱣᱟ ᱯᱤᱢᱳᱲ ᱨᱮ ᱛᱤᱞᱠᱟᱹ ᱢᱟᱹᱡᱷᱤᱭᱟᱜ ᱢᱩᱴᱷᱟᱹᱱ ᱵᱚᱱ ᱩᱰᱷᱟᱹᱣᱟ ᱥᱮ ᱢᱩᱴᱷᱟᱹᱱ ᱵᱚᱱ ᱵᱮᱱᱟᱣᱟ᱾ ᱱᱚᱣᱟ ᱤᱫᱤ ᱠᱟᱛᱮᱫ, ᱱᱚᱣᱟ ᱡᱟᱭᱜᱟ ᱤᱫᱤ ᱠᱟᱛᱮᱫ PWD ᱨᱮ, BDO ᱴᱷᱮᱱ, ᱥᱟᱶᱛᱮ ᱯᱨᱚᱥᱟᱥᱚᱱᱤᱠ ᱫᱚᱯᱛᱚᱨ ᱠᱚᱨᱮ ᱟᱹᱰᱤ 5 ᱥᱮᱨᱢᱟ ᱢᱟᱲᱟᱝ ᱠᱷᱚᱱ ᱰᱮᱯᱩᱴᱮᱥᱚᱱ ᱮᱢ ᱦᱩᱭ ᱠᱟᱱᱟ᱾ ᱛᱚ ᱟᱫᱚ ᱚᱱᱠᱟᱱ ᱠᱳᱱᱳ ᱩᱱ ᱚᱠᱛᱚ ᱡᱟᱭᱜᱟ ᱠᱚ ᱵᱟᱝ ᱧᱟᱢ ᱟᱠᱟᱱ ᱛᱮ ᱩᱰᱷᱟᱹᱣ ᱵᱟᱝ ᱦᱩᱭ ᱠᱟᱱᱟ᱾ ᱟᱫᱚ 11 ᱯᱷᱮᱵᱽᱨᱩᱣᱟᱨᱤ ᱜᱮ ᱴᱟᱨᱜᱮᱴ ᱦᱩᱭ ᱞᱮᱱᱟ, ᱟᱭᱟᱜ ᱡᱟᱱᱟᱢ ᱢᱟᱦᱟ ᱨᱮ, ᱵᱤᱨ ᱵᱟᱱᱴᱟ ᱡᱟᱱᱟᱢ ᱢᱟᱦᱟ ᱨᱮᱜᱮ ᱱᱚᱣᱟ ᱫᱚ ᱦᱩᱭ ᱞᱟᱹᱠᱛᱤ ᱛᱟᱦᱮᱸ ᱠᱟᱱᱟ᱾ ᱟᱫᱚ ᱩᱱ ᱥᱚᱢᱚᱭ ᱠᱤᱪᱷᱩ ᱴᱮᱠᱱᱤᱠᱮᱞ ᱠᱤᱪᱷᱩ ᱯᱨᱚᱵᱞᱮᱢ ᱛᱟᱦᱮᱸ ᱠᱟᱱᱟ, ᱡᱟᱭᱜᱟ ᱧᱟᱢ ᱨᱮ ᱚᱥᱩᱵᱤᱫᱷᱟ ᱛᱟᱦᱮᱸ ᱠᱟᱱᱟ᱾ ᱚᱱᱟ ᱠᱚ ᱜᱟᱞᱢᱟᱨᱟᱣ ᱜᱚᱴᱟ ᱠᱟᱛᱮᱫ ᱮᱱᱦᱤᱞᱳᱜ ᱫᱚ ᱱᱚᱰᱮ ᱫᱚ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱦᱤᱞᱳᱜ ᱦᱚᱸ ᱱᱚᱰᱮ ᱢᱟᱱᱟᱣ ᱦᱩᱭ ᱠᱟᱱᱟ᱾ ᱛᱮᱦᱮᱧ ᱫᱚ ᱢᱩᱴᱷᱟᱹᱱ ᱩᱰᱷᱟᱹᱣ ᱦᱩᱭᱩᱜ ᱠᱟᱱᱟ᱾ ᱟᱢᱟᱜ ᱩᱯᱨᱩᱢ? ᱵᱤᱯᱞᱚᱵ ᱥᱚᱨᱮᱱ, ᱵᱟᱸᱠᱩᱲᱟ ᱡᱮᱞᱟ ᱜᱚᱰᱮᱛ᱾ আজকে বীর শহীদ তিলকা মাঝির মূর্তি এখানে প্রতিষ্ঠিত হলো এবং ভারত জাকাত মাঝি পারগানা মহলের উদ্যোগে সেটা আজকে উদ্বোধন করা হলো। সেই জন্য আজকে আমরা এখানে মিলিত হই যে এই এলাকার মানুষজন সকলে এখানে। এখানে মিলিত হয়েছি। এটা কোন জায়গায়? এটা সারেঙ্গা ব্লকের পি মোড়। দীর্ঘদিন ধরে আমাদের দাবি ছিল, বিগত 5 বছর ধরে আমরা বিভিন্ন সরকারি দপ্তরে দাবি জানিয়েছিলাম যে এই জায়গাটা আমাদেরকে দেওয়া হোক, এবং অনেক দিন পরে, অনেক আলাপ আলোচনার পরে আমরা আজকে জায়গা পেয়েছি এবং মূর্তিটা করেছি। ᱱᱩᱭ ᱛᱤᱞᱠᱟᱹ ᱢᱟᱹᱡᱷᱤ ᱵᱟᱵᱟ ᱫᱚ ᱟᱵᱚ ᱥᱟᱱᱛᱟᱞ ᱜᱮ ᱟᱨᱠᱤ ᱤᱝᱨᱮᱡᱽ ᱥᱟᱶ ᱞᱟᱹᱲᱦᱟᱹᱭ ᱞᱮᱫᱟᱭ ᱡᱮ ᱟᱵᱚᱣᱟᱜ ᱟᱨᱠᱤ ᱦᱚᱠ ᱦᱟᱛᱟᱣ ᱞᱟᱹᱜᱤᱫ ᱫᱤᱥᱚᱢ ᱯᱷᱩᱨᱜᱟᱹᱞ ᱛᱟᱵᱚᱱᱚᱜᱼᱟ᱾ ᱟᱨ ᱛᱤᱦᱤᱧ ᱫᱚ ᱪᱮᱫᱟᱜ ᱱᱩᱭᱟᱜ ᱢᱩᱨᱛᱤ ᱯᱮ ᱥᱛᱷᱟᱯᱚᱱ ᱠᱮᱫᱟ? ᱟᱭᱟᱜ ᱡᱟᱱᱟᱢ ᱢᱟᱦᱟ ᱨᱮ ᱡᱩᱫᱤ ᱥᱛᱷᱟᱯᱚᱱ ᱦᱩᱭᱩᱜᱼᱟ, ᱛᱤᱱᱟᱹᱜ ᱜᱟᱱ? ᱟᱭᱟᱜ ᱡᱟᱱᱟᱢ ᱢᱟᱦᱟ ᱨᱮᱫᱚ ᱚᱱᱟ ᱫᱚ ᱠᱟᱛᱷᱟ ᱛᱟᱦᱮᱸ ᱠᱟᱱᱟ ᱡᱮ ᱟᱭᱟᱜ ᱡᱟᱱᱟᱢ ᱢᱟᱦᱟ ᱨᱮᱵᱚᱱ ᱛᱷᱟᱯᱤᱛᱟ, ᱠᱤᱱᱛᱩ ᱵᱟᱝ ᱠᱚ ᱫᱟᱲᱮ ᱠᱟᱣᱫᱟ, ᱥᱟᱯᱲᱟᱣ ᱫᱟᱲᱮ ᱠᱟᱣᱫᱟ ᱟᱨᱠᱤ᱾ ᱚᱱᱟ ᱦᱚᱛᱮᱡ ᱛᱮ ᱛᱮᱦᱮᱧ ᱱᱚᱣᱟ ᱡᱟᱭᱜᱟ ᱨᱮ ᱱᱚᱣᱟ ᱵᱚᱱ ᱛᱷᱟᱯᱚᱱ ᱠᱮᱫᱟ᱾ ᱱᱤᱛᱚᱜ ᱫᱚ ᱵᱟᱦᱟ ᱢᱟᱞᱟ ᱟᱨᱟᱣ ᱤᱧ ᱱᱮᱦᱚᱨᱟᱭᱟ ᱢᱟᱱᱚᱛᱟᱱ ᱵᱟᱵᱞᱩ ᱦᱟᱸᱥᱫᱟ, ᱨᱟᱭᱯᱩᱨ ᱟᱹᱫᱤᱵᱟᱹᱥᱤ ᱮᱠᱚᱛᱟ ᱢᱚᱧᱪᱚ᱾ ᱦᱮᱸ, ᱱᱚᱣᱟ ᱢᱩᱨᱛᱤ ᱥᱛᱷᱟᱯᱚᱱ ᱟᱯᱮ ᱛᱤᱱᱟᱹᱜ ᱜᱟᱱ ᱨᱟᱹᱥᱠᱟᱹ ᱯᱮ ᱟᱹᱭᱠᱟᱹᱣ ᱮᱫᱟ ᱱᱚᱣᱟ ᱵᱟᱡᱟᱨ ᱨᱮ? ᱱᱚᱣᱟ ᱛᱷᱟᱹᱯᱤ ᱫᱚ ᱟᱹᱰᱤ ᱟᱹᱰᱤ ᱞᱮ ᱨᱟᱹᱥᱠᱟᱹ ᱞᱮ ᱵᱩᱡᱽ ᱮᱫᱟ ᱡᱮ ᱥᱟᱱᱛᱟᱲ ᱡᱮ ᱱᱚᱣᱟ ᱱᱚᱰᱮ ᱚᱱᱟ ᱡᱟᱭᱜᱟ ᱨᱮᱵᱚᱱ ᱛᱷᱟᱯᱤᱛ ᱫᱟᱲᱮᱭᱟᱭ ᱠᱟᱱᱟ ᱛᱤᱞᱠᱟᱹ ᱢᱟᱹᱡᱷᱤ ᱵᱟᱵᱟ, ᱟᱵᱚ ᱥᱟᱱᱛᱟᱲ ᱨᱮᱱ ᱦᱩᱞᱜᱟᱹᱨᱤᱭᱟᱹ᱾ ᱟᱹᱰᱤ ᱨᱟᱹᱥᱠᱟᱹ ᱞᱮ ᱵᱩᱡᱽ ᱮᱫᱟ ᱱᱚᱣᱟ᱾ ᱚᱠᱟ ᱡᱟᱭᱜᱟ ᱨᱮᱦᱚᱸ ᱛᱤᱞᱠᱟᱹ ᱢᱟᱹᱡᱷᱤᱭᱟᱜ ᱢᱩᱨᱛᱤ ᱫᱚ ᱵᱟᱝ ᱧᱮᱞ ᱦᱩᱭ ᱠᱟᱱᱟ᱾ ᱦᱩᱭ ᱠᱟᱱᱟ ᱡᱮ᱾ ᱮᱵᱚᱝ ᱛᱤᱞᱠᱟᱹ ᱢᱟᱹᱡᱷᱤ 14 ᱩᱢᱮᱨ ᱨᱮ ᱢᱟᱹᱡᱷᱤ ᱞᱮᱱ ᱛᱟᱦᱮᱸᱱᱟᱭ ᱥᱟᱱᱛᱟᱲ ᱥᱮᱨᱣᱟ ᱨᱮᱱᱟᱜ ᱨᱟᱭᱨᱤᱛ ᱟᱹᱨᱤᱪᱟᱹᱞᱤ ᱞᱮᱠᱟᱛᱮ᱾ ᱱᱤᱛᱚᱜ ᱦᱚᱸ ᱟᱵᱚ ᱥᱟᱱᱛᱟᱲ ᱥᱮᱨᱣᱟ ᱨᱮᱱᱟᱜ ᱨᱟᱭᱨᱤᱛ ᱟᱹᱨᱤᱪᱟᱹᱞᱤ ᱞᱮᱠᱟᱛᱮ ᱦᱩᱞᱜᱟᱹᱨᱤᱭᱟᱹ ᱢᱟᱹᱱ ᱵᱚᱱ ᱢᱟᱱᱟᱣᱟ᱾ ᱟᱨ ᱡᱟᱭᱡᱩᱜᱽ ᱱᱚᱝᱠᱟ ᱜᱮᱵᱚᱱ ᱢᱟᱱᱟᱣᱟ ᱢᱮᱱᱛᱮ ᱵᱚᱱ ᱞᱟᱹᱭᱟ᱾ ᱟᱨ ᱱᱚᱣᱟ ᱱᱚᱝᱠᱟ ᱠᱟᱛᱮᱫ ᱜᱮ ᱥᱟᱱᱛᱟᱲ ᱥᱚᱢᱟᱡᱽ ᱱᱟᱭ ᱱᱟᱯᱟᱭ ᱨᱮᱵᱚᱱ ᱫᱚᱦᱚᱭᱟ ᱢᱮᱱᱛᱮᱧ ᱢᱚᱱᱮᱭᱟ᱾ ᱟᱨ ᱟᱢᱟᱜ ᱧᱩᱛᱩᱢ ᱫᱚ? ᱟᱨᱥᱤ ᱵᱟᱥᱠᱮ᱾ ᱟᱢᱟᱜ ᱧᱩᱛᱩᱢ ᱫᱚ? ᱠᱚᱱᱭᱟ ᱠᱩᱢᱟᱨᱤ ᱥᱚᱨᱮᱱ᱾ ᱟᱢᱟᱜ ᱧᱩᱛᱩᱢ ᱫᱚ? ᱯᱩᱥᱯᱚᱞᱚᱛᱟ ᱢᱟᱱᱰᱤ᱾ ᱛᱤᱞᱠᱟᱹ ᱢᱟᱹᱡᱷᱤ ᱱᱚᱰᱮ ᱥᱛᱷᱟᱯᱚᱱ ᱮᱱᱟ, ᱟᱭᱟᱜ ᱡᱩᱫᱤ ᱡᱟᱱᱟᱢ ᱢᱟᱦᱟ ᱨᱮ ᱡᱩᱫᱤ ᱢᱩᱨᱛᱤ ᱥᱛᱷᱟᱯᱚᱱ ᱠᱚᱜᱼᱟ, ᱛᱤᱱᱟᱹᱜ ᱜᱮ ᱱᱟᱯᱟᱭ ᱠᱚᱜᱼᱟ? ᱦᱮᱸ, ᱚᱱᱟ ᱫᱚ ᱟᱹᱰᱤ ᱜᱮ ᱱᱟᱯᱟᱭ ᱠᱚᱜᱼᱟ᱾ ᱢᱮᱱᱠᱷᱟᱱ ᱠᱤᱪᱷᱩ ᱮᱴᱠᱮᱴᱚᱬᱮ ᱠᱷᱟᱹᱛᱤᱨ, ᱵᱤᱛᱚᱨᱠᱚ ᱨᱟᱠᱟᱵ ᱞᱮᱱ ᱠᱷᱟᱹᱛᱤᱨ, ᱚᱱᱟᱛᱮ ᱚᱱᱟ ᱫᱤᱱ ᱨᱮᱫᱚ ᱥᱚᱢᱵᱷᱚᱵ ᱫᱚ ᱵᱟᱝ ᱦᱩᱭ ᱠᱟᱱᱟ᱾ ᱪᱮᱫᱟᱜ ᱢᱮᱱᱠᱷᱟᱱ ᱱᱚᱰᱮ ᱟᱨᱚ ᱮᱴᱟᱜ ᱦᱟᱲᱟᱢ ᱦᱚᱯᱚᱱ ᱠᱚ ᱡᱟᱦᱟᱸᱭ ᱠᱚ ᱢᱮᱱᱟᱜ ᱠᱚ, ᱩᱱᱠᱩ ᱠᱚ ᱟᱯᱚᱛᱛᱤ ᱞᱮᱫᱟ᱾ ᱚᱱᱟ ᱠᱷᱟᱹᱛᱤᱨ ᱱᱚᱣᱟ ᱜᱟᱞᱢᱟᱨᱟᱣ ᱮᱵᱚᱝ ᱵᱤᱪᱟᱹᱨ ᱦᱚᱸ ᱦᱩᱭ ᱠᱟᱱᱟ ᱯᱨᱚᱥᱟᱥᱚᱱ ᱛᱚᱨᱚᱯ, ᱟᱫᱷᱤᱠᱟᱨᱤᱠ ᱛᱚᱨᱚᱯ, ᱵᱤᱰᱤᱳ ᱥᱟᱦᱮᱵᱽ, ᱟᱭᱥᱤ ᱥᱟᱦᱮᱵᱽ ᱛᱟᱦᱮᱸ ᱠᱟᱛᱮ᱾ ᱟᱫᱚ ᱡᱮᱦᱮᱛᱩ ᱱᱚᱰᱮ ᱫᱚ ᱟᱵᱚ ᱥᱟᱱᱛᱟᱲ ᱦᱚᱯᱚᱱ, ᱠᱷᱮᱨᱣᱟᱞ ᱦᱚᱯᱚᱱ ᱞᱟᱦᱟᱛᱮ ᱟᱵᱮᱫᱚᱱ ᱱᱤᱵᱮᱫᱚᱱ ᱞᱮᱫ ᱛᱮᱵᱚᱱ, ᱚᱱᱟᱛᱮ ᱢᱮᱱᱫᱟ ᱠᱚ ᱵᱟᱝ, ᱩᱱᱠᱩᱣᱟᱜ ᱢᱩᱴᱷᱟᱹᱱ, ᱩᱱᱤᱭᱟᱜ ᱢᱩᱴᱷᱟᱹᱱ ᱫᱚ ᱱᱚᱰᱮ ᱯᱤᱨᱳᱨ ᱜᱟᱲᱤ ᱢᱳᱲ ᱨᱮᱜᱮ ᱦᱩᱭᱩᱜᱼᱟ᱾ ᱫᱤᱭᱮ ᱡᱟᱦᱟᱸᱭ ᱠᱚ ᱮᱴᱟᱜ ᱦᱟᱲᱟᱢ ᱦᱚᱯᱚᱱ ᱠᱚ ᱟᱯᱚᱛᱛᱤ ᱞᱮᱫᱟ ᱡᱮ ᱩᱱᱠᱩ ᱦᱚᱸ ᱚᱱᱟ ᱯᱩᱨᱵᱚ ᱫᱷᱟᱨᱮ ᱩᱱᱠᱩᱣᱟᱜ ᱢᱩᱨᱛᱤ ᱫᱚ, ᱩᱱᱤ ᱡᱟᱦᱟᱸᱭ ᱦᱮᱢᱪᱚᱸᱫᱽᱨᱚ ᱢᱟᱦᱟᱛᱚᱣᱟᱜ ᱢᱩᱨᱛᱤ ᱚᱸᱰᱮ ᱵᱟᱹᱭᱥᱟᱹᱜᱼᱟ᱾ ᱟᱪᱪᱷᱟ, ᱛᱮᱦᱮᱧ ᱡᱮ 19 ᱯᱷᱮᱵᱽᱨᱩᱣᱟᱨᱤ ᱢᱩᱨᱛᱤ ᱥᱛᱷᱟᱯᱚᱱ ᱮᱱᱟ, ᱱᱚᱣᱟ ᱵᱷᱚᱵᱤᱥᱥᱚᱛ ᱨᱮ ᱵᱟᱭ ᱠᱷᱚᱛᱤ ᱫᱟᱲᱮᱭᱟᱜᱼᱟ? ᱵᱟᱝᱟ, ᱠᱷᱚᱛᱤ ᱫᱚ ᱵᱟᱭ ᱦᱩᱭᱩᱜᱼᱟ᱾ ᱚᱱᱟ ᱫᱚ ᱞᱟᱦᱟᱨᱮ ᱵᱚᱸᱜᱟ ᱵᱩᱨᱩ ᱤᱭᱟᱹ ᱠᱟᱛᱮ ᱜᱮ, ᱥᱩᱯᱨᱩᱫ ᱠᱟᱛᱮ ᱜᱮ ᱱᱚᱣᱟ ᱠᱟᱹᱢᱤ ᱫᱚ ᱠᱚᱨᱟᱣ ᱦᱩᱭᱩᱜ ᱠᱟᱱᱟ᱾ ᱡᱮᱦᱮᱛᱩ ᱮᱱᱟᱱ ᱵᱟᱠᱷᱮᱲ ᱦᱚᱸ ᱚᱱᱠᱟ ᱜᱮ ᱦᱩᱭᱱᱟ ᱡᱮ ᱟᱢᱟᱜ ᱡᱟᱱᱟᱢ ᱢᱟᱦᱟ ᱨᱮ ᱱᱚᱣᱟ ᱫᱚ ᱦᱩᱭᱩᱜ ᱫᱚᱨᱠᱟᱨ ᱛᱟᱦᱮᱸ ᱠᱟᱱᱟ᱾ 1750 ᱩᱱᱤᱭᱟᱜ 11 ᱯᱷᱮᱵᱽᱨᱩᱣᱟᱨᱤ ᱡᱟᱦᱟᱸ ᱡᱟᱱᱟᱢ ᱢᱟᱦᱟ ᱛᱟᱭ, ᱚᱱᱟ ᱫᱤᱱ ᱜᱮ ᱦᱩᱭᱩᱜ ᱫᱚ ᱫᱚᱨᱠᱟᱨ, ᱮᱵᱚᱝ ᱞᱟᱦᱟ ᱫᱤᱱ ᱦᱚᱸ ᱜᱚᱴᱟ ᱞᱮᱱᱟ, ᱢᱮᱱᱠᱷᱟᱱ ᱱᱚᱣᱟ ᱨᱮᱱᱟᱜ ᱫᱚ ᱚᱥᱩᱵᱤᱫᱷᱟ ᱫᱚ ᱵᱟᱝ ᱦᱩᱭᱩᱜᱼᱟ, ᱠᱳᱱᱳ ᱟᱱᱟᱴ ᱫᱚ ᱵᱟᱝ ᱦᱩᱭᱩᱜᱼᱟ᱾ ᱟᱢᱟᱜ ᱩᱯᱨᱩᱢ? ᱤᱧᱟᱹᱜ ᱩᱯᱨᱩᱢ ᱫᱚ ᱦᱩᱭᱩᱜ ᱠᱟᱱᱟ ᱫᱷᱚᱨᱚᱢ ᱫᱟᱥ ᱢᱟᱱᱰᱤ᱾ ᱤᱧ ᱫᱚᱧ ᱦᱩᱭᱩᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱟᱸᱠᱩᱲᱟ ᱡᱮᱞᱟ ᱨᱮᱱ ᱡᱚᱜᱚ ᱯᱟᱨᱟᱱᱤᱠ᱾ ᱟᱹᱰᱤ ᱟᱭᱢᱟ ᱥᱟᱨᱦᱟᱣ᱾ ᱦᱮᱸ, ᱟᱪᱪᱷᱟ, ᱟᱨ ᱱᱚᱜᱼᱚᱭ ᱡᱟᱦᱟᱸ ᱛᱤᱞᱠᱟᱹ ᱵᱟᱵᱟ, ᱦᱮᱸ, ᱩᱱᱤ ᱡᱮ ᱡᱤᱣᱤ ᱟᱞᱟᱭ ᱞᱮᱫᱟ, ᱱᱩᱭᱟᱜ ᱱᱚᱝᱠᱟᱱ ᱫᱟᱲᱮ ᱛᱟᱦᱮᱸ ᱠᱟᱱ ᱛᱟᱭᱟ, ᱩᱱᱤᱭᱟᱜ ᱵᱚᱸᱜᱟ ᱫᱟᱲᱮ ᱛᱟᱦᱮᱸ ᱠᱟᱱ ᱛᱟᱭᱟ᱾ ᱢᱮᱱᱠᱷᱟᱱ ᱩᱱᱤ ᱠᱞᱤᱵᱞᱮᱱᱰ ᱥᱟᱦᱮᱵᱽ ᱢᱤᱫ ᱫᱷᱟᱣ ᱯᱚᱨᱤᱠᱠᱷᱟᱭᱮ ᱠᱟᱱᱟ, ᱡᱮ ᱛᱤᱞᱠᱟᱹ ᱵᱟᱵᱟ ᱛᱤᱱᱟᱹᱜ ᱵᱚᱸᱜᱟ ᱫᱟᱲᱮ ᱢᱮᱱᱟᱜ ᱛᱟᱭᱟ, ᱢᱤᱫᱴᱮᱱ ᱢᱮᱲᱦᱮᱫ ᱨᱮᱱ ᱢᱮᱨᱚᱢ ᱯᱟᱴᱷᱟ ᱵᱮᱱᱟᱣ ᱠᱟᱛᱮ ᱢᱮᱱᱫᱟᱭ, "ᱫᱚ ᱤᱫᱤᱭᱮ ᱯᱮ, ᱛᱤᱞᱠᱟᱹ ᱵᱟᱵᱟ ᱱᱩᱭ ᱡᱮᱢᱚᱱᱮ ᱵᱚᱸᱜᱟᱭ ᱢᱟ᱾" ᱛᱟᱦᱚᱞᱮ ᱩᱱᱤ ᱯᱟᱴᱷᱟ ᱜᱚᱡ ᱛᱤᱞᱠᱟᱹ ᱵᱟᱵᱟ ᱩᱱ ᱫᱚ ᱵᱚᱸᱜᱟ ᱨᱮ ᱫᱩᱲᱩᱵ ᱟᱠᱟᱱᱟ᱾ ᱵᱚᱸᱜᱟ ᱵᱩᱨᱩ ᱦᱩᱭ ᱥᱟᱹᱛ ᱯᱚᱨ ᱛᱟᱨᱯᱚᱨ ᱩᱱᱤ ᱯᱟᱴᱷᱟ ᱟᱫᱚ ᱠᱚ ᱥᱟᱢᱟᱝ ᱠᱮᱫᱮᱭᱟ, ᱢᱮᱱᱫᱟ, "ᱱᱩᱭ ᱵᱚᱸᱜᱟᱭ ᱦᱩᱭᱩᱜᱼᱟ᱾" ᱴᱷᱤᱠ ᱜᱮᱭᱟ, ᱩᱱᱤ ᱡᱟᱦᱟᱸ ᱫᱷᱚᱨᱚᱢ ᱫᱟᱜ ᱤᱨᱪᱤ ᱠᱟᱛᱮ, ᱟᱣᱨᱟ ᱢᱤᱛᱷᱤ ᱤᱨᱪᱤ ᱠᱟᱛᱮ, ᱥᱩᱱᱩᱢ ᱥᱤᱸᱫᱩᱨ ᱡᱚᱫ ᱠᱟᱛᱮ, ᱚᱱᱟ ᱫᱷᱟᱨᱮ ᱱᱚᱣᱟ ᱫᱷᱟᱨᱮ ᱯᱟᱨᱚᱢ ᱠᱮᱫᱮᱭᱟᱭ᱾ ᱢᱮᱱᱠᱷᱟᱱ ᱱᱚᱝᱠᱟᱱ ᱵᱮᱜᱟᱨ ᱩᱱᱤ ᱟᱭᱟᱜ ᱥᱟᱢᱟᱱ ᱩᱱᱠᱩ ᱟᱛᱮ ᱮᱠᱵᱟᱨᱮ ᱥᱟᱭ ᱢᱟᱜ ᱞᱮᱫᱮ, ᱮᱠᱵᱟᱨᱮ ᱯᱷᱤᱝ ᱯᱷᱤᱝ ᱢᱟᱭᱟᱜ ᱡᱚᱨᱚᱭᱮᱱ ᱛᱟᱭᱟ᱾ ᱱᱚᱜᱼᱚ ᱱᱚᱝᱠᱟ ᱩᱱᱤᱭᱟᱜ ᱵᱚᱸᱜᱟ ᱫᱟᱲᱮ ᱛᱟᱦᱮᱸ ᱠᱟᱱ ᱛᱟᱭᱟ᱾ ᱵᱷᱚᱸᱡᱽ ᱫᱤᱥᱚᱢ ᱡᱤᱛᱠᱟᱹᱨ! ᱡᱤᱛᱠᱟᱹᱨ, ᱡᱤᱛᱠᱟᱹᱨ! ᱵᱷᱚᱸᱡᱽ ᱫᱤᱥᱚᱢ ᱡᱤᱛᱠᱟᱹᱨ! ᱡᱤᱛᱠᱟᱹᱨ, ᱡᱤᱛᱠᱟᱹᱨ! ᱵᱷᱟᱥᱟ ᱟᱨᱢᱤ ᱡᱤᱛᱠᱟᱹᱨ! ᱡᱤᱛᱠᱟᱹᱨ, ᱡᱤᱛᱠᱟᱹᱨ! ᱵᱷᱟᱥᱟ ᱟᱨᱢᱤ ᱡᱤᱛᱠᱟᱹᱨ! ᱡᱚᱦᱟᱨ ᱫᱤᱥᱚᱢ ᱯᱮᱲᱟ, ᱛᱮᱦᱮᱧ ᱞᱤᱧ ᱥᱮᱴᱮᱨ ᱟᱠᱟᱱᱟ, ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱰᱤᱥᱴᱨᱤᱠᱴ ᱨᱮᱭᱟᱜ ᱩᱫᱽᱲᱟ ᱵᱞᱚᱠ, ᱡᱟᱦᱟᱸ ᱫᱷᱟᱹᱛᱠᱟᱹ ᱟᱹᱛᱩ᱾ ᱱᱚᱣᱟ ᱫᱷᱟᱹᱛᱠᱟᱹ ᱟᱹᱛᱩ ᱨᱮ ᱢᱟᱹᱡᱷᱤ ᱵᱟᱵᱟ, ᱯᱟᱨᱟᱱᱤᱠ ᱵᱟᱵᱟ, ᱜᱚᱰᱮᱛ ᱵᱟᱵᱟ, ᱱᱟᱭᱠᱮ ᱵᱟᱵᱟ, ᱠᱚᱲᱟ ᱠᱩᱲᱤ ᱦᱮᱡ ᱠᱟᱛᱮ ᱛᱮᱦᱮᱧ ᱟᱠᱚ ᱢᱟᱨᱟᱝ ᱵᱩᱨᱩ ᱡᱟᱦᱮᱨ ᱟᱭᱳ ᱴᱷᱮᱱ ᱠᱚ ᱜᱚᱰ ᱛᱟᱵᱮᱨ ᱞᱮᱱᱟ᱾ ᱟᱠᱚ ᱨᱤᱯᱳᱨᱴ ᱞᱤᱧ ᱵᱟᱲᱟᱭ ᱠᱮᱭᱟ, ᱡᱮᱢᱚᱱ ᱢᱟᱥᱟ ᱟᱨᱢᱤ ᱠᱚᱲᱟ ᱠᱚ ᱛᱮᱦᱮᱧ ᱫᱤᱞᱞᱤ ᱠᱚ ᱪᱟᱞᱟᱣ ᱟᱠᱟᱱᱟ, ᱢᱚᱭᱩᱨᱵᱷᱚᱸᱡᱽ ᱨᱟᱡᱽ ᱡᱮᱢᱛᱤ ᱵᱚ ᱧᱟᱢ ᱨᱩᱣᱟᱹᱲ ᱢᱟ ᱫᱨᱚᱯᱚᱫᱤ ᱢᱩᱨᱢᱩ ᱴᱷᱮᱱ᱾ ᱟᱠᱚᱣᱟᱜ ᱱᱮᱦᱚᱨ, ᱩᱱᱠᱩ ᱢᱚᱬᱮ ᱜᱚᱴᱟᱝ ᱠᱚᱲᱟ ᱡᱮᱢᱚᱱ ᱢᱮᱬᱦᱮᱫ ᱛᱤ ᱢᱮᱬᱦᱮᱫ ᱡᱟᱸᱜᱟ ᱠᱟᱛᱮ ᱠᱚ ᱦᱤᱡᱩᱜ ᱢᱟ᱾ ᱚᱱᱟ ᱠᱷᱟᱹᱛᱤᱨ ᱟᱠᱚ ᱱᱚᱰᱮ ᱢᱟᱨᱟᱝ ᱫᱟᱲᱮ ᱦᱚᱸᱠᱚ ᱨᱚᱲ ᱟᱠᱟᱫᱼᱟ, ᱢᱚᱭᱩᱨᱵᱷᱚᱸᱡᱽ ᱨᱟᱡᱽ ᱞᱮᱱᱠᱷᱟᱱ ᱡᱮᱢᱚᱱ ᱯᱩᱸᱰ ᱵᱚᱫᱟ ᱠᱚ ᱵᱚᱸᱜᱟᱭᱮᱭᱟ ᱟᱨ ᱜᱩᱦᱩᱰ ᱜᱩᱦᱩᱰ ᱠᱚ ᱮᱱᱮᱡᱼᱟ᱾ ᱟᱹᱞᱤᱧ ᱡᱟᱦᱟᱸ ᱡᱟᱭᱜᱟ ᱨᱮᱞᱤᱧ ᱛᱤᱸᱜᱩ ᱟᱠᱟᱱᱟ, ᱱᱚᱣᱟ ᱦᱩᱭᱩᱜ ᱠᱟᱱᱟ ᱫᱷᱟᱹᱛᱠᱟᱹ ᱟᱹᱛᱩ, ᱩᱫᱽᱲᱟ ᱵᱞᱚᱠ ᱨᱮᱭᱟᱜ ᱫᱷᱟᱹᱛᱠᱟᱹ ᱟᱹᱛᱩ᱾ ᱚᱱᱟ ᱜᱨᱟᱣᱩᱱᱰ ᱡᱤᱨᱳ ᱠᱷᱚᱱ ᱞᱤᱧ ᱢᱮᱱᱮᱫᱼᱟ, ᱟᱹᱞᱤᱧ ᱜᱮ ᱡᱚᱜᱽᱫᱤᱥ ᱢᱩᱨᱢᱩ, ᱱᱤᱭᱩᱡᱽ ᱥᱟᱱᱛᱟᱞ᱾ ᱟᱪᱪᱷᱟ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱨᱟᱭᱢᱟᱛ ᱢᱟᱨᱰᱤ ᱟᱨ ᱫᱷᱟᱹᱛᱠᱟᱹ ᱨᱤᱱᱤᱡ ᱢᱟᱹᱡᱷᱤ ᱵᱟᱵᱟᱭ ᱠᱤᱢᱤᱱ ᱢᱟᱨᱰᱤ᱾ ᱞᱟᱹᱭ ᱢᱮ, ᱛᱮᱦᱮᱧ ᱪᱮᱫ ᱵᱟᱠᱷᱨᱟ ᱯᱮ ᱴᱚᱞᱟ ᱡᱟᱠᱟᱛ ᱠᱚᱲᱟ ᱠᱩᱲᱤ ᱯᱮ ᱦᱮᱡ ᱞᱮᱱᱟ? ᱪᱮᱫ ᱵᱟᱠᱷᱨᱟ ᱯᱮ ᱛᱟᱵᱮᱱ ᱠᱟᱱᱟ? ᱟᱞᱮ ᱞᱮ ᱜᱚᱰ ᱡᱚᱦᱟᱨ ᱮᱱᱟ ᱡᱮ ᱵᱟᱨᱤᱯᱚᱫᱟ ᱠᱷᱚᱱᱟᱜ ᱛᱮᱥᱟᱨ ᱡᱟᱛᱨᱟ ᱫᱚᱠᱚ ᱥᱮᱱ ᱟᱠᱟᱱᱟ ᱛᱟᱲᱟᱢ ᱛᱟᱲᱟᱢ ᱛᱮ ᱢᱚᱭᱩᱨᱵᱷᱚᱸᱡᱽ ᱨᱟᱡᱽ ᱟᱭᱳ ᱴᱷᱮᱱ᱾ ᱢᱚᱭᱩᱨᱵᱷᱚᱸᱡᱽ ᱨᱟᱡᱽ ᱞᱟᱹᱜᱤᱫ᱾ ᱟᱭᱳ᱾ ᱞᱟᱹᱭ ᱢᱮ᱾ ᱩᱱᱠᱩ ᱴᱷᱮᱱ ᱠᱤᱱ ᱥᱮᱱ ᱞᱮᱱ ᱛᱮ, ᱨᱟᱥᱴᱨᱚᱯᱚᱛᱤ ᱴᱷᱮᱱ ᱠᱤᱱ ᱥᱮᱱ ᱟᱠᱟᱱᱟ ᱡᱮ ᱟᱞᱮ ᱱᱚᱣᱟ ᱵᱷᱚᱸᱡᱽ ᱫᱤᱥᱚᱢ ᱧᱟᱢ ᱵᱟᱠᱷᱨᱟ ᱛᱮ ᱩᱱᱠᱩ ᱴᱷᱮᱱ ᱠᱚ ᱱᱮᱦᱚᱨᱚᱜ, ᱢᱟᱱᱮ ᱫᱨᱚᱯᱚᱫᱤ ᱟᱭᱳ ᱴᱷᱮᱱ ᱠᱤᱱ ᱱᱮᱦᱚᱨᱚᱜ ᱠᱟᱱᱟ ᱡᱮ ᱟᱞᱮᱭᱟᱜ ᱵᱷᱚᱸᱡᱽ ᱫᱤᱥᱚᱢ ᱫᱚᱞᱮ ᱧᱟᱢ ᱨᱩᱣᱟᱹᱲ ᱛᱟᱢᱟ᱾ ᱧᱟᱢ ᱨᱩᱣᱟᱹᱲ᱾ ᱡᱮ ᱱᱩᱠᱩ ᱛᱟᱲᱟᱢ ᱛᱟᱲᱟᱢ ᱛᱮᱠᱚ ᱥᱮᱱ ᱟᱠᱟᱱᱟ, ᱪᱮᱫ ᱞᱮᱠᱟ ᱢᱮᱬᱦᱮᱫ ᱛᱤ ᱢᱮᱬᱦᱮᱫ ᱛᱤ ᱡᱟᱸᱜᱟ, ᱚᱱᱠᱟ ᱠᱚ ᱨᱩᱣᱟᱹᱲ ᱦᱤᱡᱩᱜ ᱢᱟ᱾ ᱡᱤᱛᱠᱟᱹᱨ ᱠᱟᱛᱮ ᱠᱚ ᱨᱩᱣᱟᱹᱲ ᱦᱤᱡᱩᱜ ᱢᱟ᱾ ᱟᱠᱚ ᱡᱤᱛᱠᱟᱹᱨ ᱠᱟᱛᱮ ᱠᱚ ᱨᱩᱣᱟᱹᱲ ᱦᱮᱡ ᱞᱮᱱᱠᱷᱟᱱ ᱛᱮ ᱟᱞᱮ ᱞᱮ ᱮᱱᱮᱡ ᱟᱠᱚᱣᱟ, ᱥᱮᱨᱮᱧ ᱟᱠᱚᱣᱟᱞᱮ᱾ ᱟᱨ ᱫᱟᱲᱮ ᱫᱟᱠᱟ ᱠᱚ ᱪᱮᱫ ᱠᱚᱯᱮ ᱨᱚᱲ ᱠᱮᱴᱮᱡ? ᱫᱟᱲᱮ ᱫᱟᱠᱟ ᱞᱮ ᱨᱚᱲ ᱠᱟᱜᱼᱟ ᱡᱮ ᱫᱟᱲᱮ ᱠᱟᱛᱮ ᱠᱚ ᱦᱤᱡᱩᱜᱼᱟ ᱢᱮᱱᱠᱷᱟᱡ ᱫᱚ ᱥᱮᱬᱟ ᱫᱟᱲᱮ ᱞᱮ ᱮᱢᱟ ᱠᱚᱣᱟ ᱯᱩᱸᱰ ᱵᱚᱫᱟ, ᱟᱨ ᱡᱟᱦᱮᱨ ᱟᱭᱳ ᱫᱚᱞᱮ ᱮᱢᱟᱭᱟ ᱦᱮᱲᱟᱜ ᱥᱤᱢ ᱛᱟᱞᱮ᱾ ᱚᱱᱟ ᱠᱚᱯᱮ ᱨᱚᱲ ᱠᱟᱜᱼᱟ᱾ ᱚᱱᱟ ᱠᱟᱛᱷᱟ ᱞᱮ ᱨᱚᱲ ᱠᱟᱜᱼᱟ᱾ ᱟᱨ ᱟᱹᱞᱤᱧ ᱦᱚᱸᱞᱤᱧ ᱜᱚᱰᱚᱜ ᱠᱟᱱᱟ, ᱡᱚᱦᱟᱨᱚᱜ ᱠᱟᱱᱟᱞᱤᱧ ᱡᱮ ᱫᱨᱚᱯᱚᱫᱤ ᱟᱭᱳ ᱴᱷᱮᱱ ᱞᱤᱧ ᱢᱮᱱᱚᱜ ᱠᱟᱱᱟ ᱡᱮ ᱡᱮᱢᱛᱤ ᱟᱞᱮᱭᱟᱜ ᱱᱚᱣᱟ ᱵᱷᱚᱸᱡᱽ ᱫᱤᱥᱚᱢ ᱫᱚᱞᱮ ᱧᱟᱢ ᱨᱩᱣᱟᱹᱲ ᱠᱟᱜ ᱛᱟᱞᱮ ᱢᱟ᱾ ᱡᱮᱢᱛᱤ ᱩᱱᱠᱩ ᱠᱤᱱ ᱥᱮᱱ ᱟᱠᱟᱱᱟ ᱡᱮ ᱢᱚᱬᱮ ᱦᱚᱲ ᱠᱚ ᱥᱮᱱ ᱟᱠᱟᱱ ᱫᱚ, ᱩᱱᱠᱩᱣᱟᱜ ᱠᱟᱛᱷᱟ ᱦᱚᱸ ᱡᱮᱢᱛᱤ ᱟᱸᱡᱚᱢ ᱠᱟᱜ ᱢᱟᱭ ᱟᱨ ᱫᱟᱲᱮ ᱠᱟᱛᱮ ᱜᱮᱞᱮ ᱠᱚ ᱨᱩᱣᱟᱹᱲ ᱦᱤᱡᱩᱜᱼᱟ᱾ ᱟᱹᱞᱤᱧᱟᱜ ᱫᱚ ᱠᱟᱨᱢᱤ ᱢᱟᱨᱰᱤ᱾ ᱟᱹᱛᱩ ᱫᱚ? ᱟᱹᱛᱩ ᱫᱷᱟᱹᱛᱠᱟᱹ᱾ ᱪᱮᱫ ᱵᱟᱠᱷᱨᱟ ᱯᱮ? ᱟᱞᱮ ᱫᱚ ᱱᱩᱠᱩ ᱡᱚ ᱢᱚᱬᱮ ᱦᱚᱲ ᱠᱚᱲᱟ ᱠᱚ ᱪᱟᱞᱟᱣ ᱟᱠᱟᱱ ᱫᱚ, ᱚᱱᱟ ᱵᱟᱠᱷᱨᱟ ᱛᱮᱞᱮ ᱜᱚᱰ ᱡᱚᱦᱟᱨ ᱮᱱᱟ ᱡᱟᱦᱮᱨ ᱟᱭᱳ, ᱡᱟᱦᱮᱨ ᱵᱟᱵᱟ ᱴᱷᱮᱱ᱾ ᱟᱨ ᱩᱱᱠᱩ ᱡᱮᱢᱛᱤᱠᱟ ᱟᱠᱚ ᱡᱤᱛᱟᱹᱣ ᱠᱟᱛᱮ ᱢᱮᱬᱦᱮᱫ ᱛᱤ ᱢᱮᱬᱦᱮᱫ ᱡᱟᱸᱜᱟ ᱠᱚ ᱦᱮᱡ ᱠᱚᱜ ᱢᱟ ᱡᱤᱛ ᱠᱟᱛᱮ᱾ ᱟᱨ ᱫᱨᱚᱯᱚᱫᱤ ᱟᱭᱳ ᱦᱚᱸᱞᱮ ᱱᱮᱦᱚᱨᱟᱭ ᱠᱟᱱᱟ, ᱩᱱᱠᱩᱣᱟᱜ ᱠᱟᱛᱷᱟᱭ ᱟᱸᱡᱚᱢ ᱠᱟᱜ ᱛᱟᱞᱮ ᱢᱟ᱾ ᱩᱱᱠᱩᱣᱟᱜ ᱠᱟᱛᱷᱟ ᱛᱮᱫ ᱮ ᱟᱸᱡᱚᱢ ᱛᱟᱠᱚ ᱢᱟ, ᱟᱞᱮ ᱱᱚᱣᱟ ᱵᱷᱚᱸᱡᱽ ᱫᱤᱥᱚᱢ᱾ ᱵᱷᱚᱸᱡᱽ ᱫᱤᱥᱚᱢ ᱡᱤᱛᱠᱟᱹᱨ ᱠᱚᱜ ᱛᱟᱞᱮ ᱢᱟ᱾ ᱨᱟᱡᱽ ᱮ ᱮᱢᱟᱞᱮ ᱢᱟ᱾ ᱟᱨ ᱟᱞᱮ ᱞᱮ ᱱᱮᱦᱚᱨᱚᱜ ᱠᱟᱱᱟ ᱫᱨᱚᱯᱚᱫᱤ ᱟᱭᱳ ᱴᱷᱮᱱ, ᱟᱞᱮ ᱨᱟᱡᱽ ᱮ ᱮᱢᱟᱞᱮ ᱢᱟ ᱡᱮᱢᱛᱤ ᱠᱟᱛᱮ᱾ ᱚᱱᱟ ᱵᱟᱠᱷᱨᱟ ᱯᱮ ᱜᱚᱰ ᱚᱱᱟ ᱵᱟᱠᱷᱨᱟ ᱞᱮ ᱜᱚᱰ ᱡᱚᱦᱟᱨ ᱮᱱᱟ᱾ ᱟᱨ ᱡᱩᱫᱤ ᱜᱚᱰ ᱡᱚᱦᱟᱨ ᱮᱱᱟᱞᱮ᱾ ᱟᱞᱮ ᱚᱱᱟ ᱞᱟᱹᱜᱤᱫ ᱛᱮ ᱡᱟᱦᱮᱨ ᱟᱭᱳ ᱦᱚᱸᱞᱮ ᱞᱟᱹᱭ ᱟᱠᱟᱫᱮᱭᱟ, ᱟᱞᱮᱭᱟᱜ ᱠᱟᱛᱷᱟ ᱡᱩᱫᱤ ᱥᱟᱹᱨᱤ ᱠᱚᱜᱼᱟ, ᱥᱚᱛᱚ ᱠᱚᱜᱼᱟ, ᱢᱮᱱᱠᱷᱟᱱ ᱫᱚ ᱟᱞᱮ ᱮᱢᱟᱭᱟᱞᱮ ᱥᱮᱬᱟ ᱫᱟᱲᱮ᱾ ᱢᱟᱹᱡᱷᱤ ᱵᱟᱵᱟ ᱦᱚᱸᱭ ᱢᱮᱱ ᱟᱠᱟᱫᱼᱟ, ᱮᱱᱮᱡᱟᱜᱼᱟ ᱞᱮ ᱜᱩᱰ ᱜᱩᱰ᱾ ᱤᱧᱟᱹᱜ ᱧᱩᱛᱩᱢ ᱫᱚ ᱥᱚᱵᱤᱛᱟ ᱦᱮᱢᱵᱨᱚᱢ᱾ ᱟᱹᱛᱩ? ᱫᱷᱟᱹᱛᱠᱟᱹ᱾ ᱪᱮᱫ ᱵᱟᱠᱷᱨᱟ ᱯᱮ ᱵᱚᱸᱜᱟ? ᱟᱞᱮ ᱫᱚᱞᱮ ᱵᱚᱸᱜᱟ ᱠᱮᱜᱼᱟ ᱡᱮ ᱢᱚᱬᱮ ᱜᱚᱴᱟᱝ ᱠᱚᱲᱟ ᱠᱚ ᱪᱟᱞᱟᱣ ᱟᱠᱟᱱ ᱫᱚ ᱪᱟᱥᱟ ᱵᱟᱠᱷᱨᱟ᱾ ᱚᱱᱟ ᱵᱟᱠᱷᱨᱟ ᱛᱮ ᱟᱞᱮ ᱢᱟᱨᱟᱝ ᱵᱩᱨᱩ ᱟᱨ ᱟᱡ ᱡᱟᱦᱮᱨ ᱟᱭᱳ ᱴᱷᱮᱱ ᱞᱮ ᱨᱚᱲ ᱠᱮᱜᱼᱟ ᱡᱮ ᱡᱮᱢᱛᱤ ᱫᱟᱲᱮ ᱠᱟᱛᱮ ᱠᱚ ᱦᱮᱡ ᱞᱮᱱᱠᱷᱟᱱ ᱟᱞᱮ ᱫᱚ ᱦᱩᱭᱩᱜ ᱠᱟᱱᱟ ᱨᱟᱹᱥᱠᱟᱹ ᱛᱮᱞᱮ ᱥᱮᱬᱟ ᱫᱟᱲᱮ ᱞᱮ ᱮᱢᱚᱜᱼᱟ, ᱨᱟᱹᱥᱠᱟᱹ ᱜᱩᱰ ᱜᱩᱰ ᱞᱮ ᱮᱱᱮᱡᱼᱟ᱾ ᱢᱚᱭᱩᱨᱵᱷᱚᱸᱡᱽ ᱡᱤᱛᱠᱟᱹᱨ ᱵᱟᱠᱷᱨᱟ ᱢᱚᱬᱮ ᱜᱚᱴᱟᱝ ᱠᱚᱲᱟ ᱠᱚ ᱪᱟᱞᱟᱣ ᱟᱠᱟᱱ ᱫᱚ, ᱚᱱᱟ ᱞᱟᱹᱜᱤᱫ ᱞᱮ ᱜᱚᱰ ᱡᱚᱦᱟᱨ ᱠᱮᱜᱼᱟ᱾ ᱟᱨ ᱪᱟᱞᱟᱣ ᱟᱠᱟᱱᱟ, ᱛᱟᱲᱟᱢ ᱠᱟᱛᱮ ᱡᱮᱢᱛᱤ ᱠᱚ ᱪᱟᱞᱟᱣ ᱟᱠᱟᱱᱟ, ᱚᱱᱠᱟ ᱜᱮ ᱢᱮᱬᱦᱮᱫ ᱛᱤ ᱡᱟᱸᱜᱟ ᱠᱟᱛᱮ ᱠᱚ ᱨᱩᱣᱟᱹᱲ ᱦᱤᱡᱩᱜᱼᱟ᱾ ᱚᱱᱟᱯᱮ? ᱦᱳᱭ, ᱚᱱᱟ ᱞᱮ ᱨᱚᱲ ᱠᱮᱜᱼᱟ᱾ ᱪᱮᱫ ᱠᱚ ᱯᱮ ᱨᱚᱲ ᱠᱮᱜᱼᱟ? ᱨᱚᱲ ᱠᱮᱜᱼᱟ ᱫᱚᱞᱮ ᱥᱮᱬᱟ ᱫᱟᱲᱮ ᱜᱮᱞᱮ ᱮᱢᱚᱜᱼᱟ, ᱯᱩᱸᱰ ᱵᱚᱫᱟ ᱟᱨ ᱦᱮᱲᱟᱜ ᱠᱟᱞᱚᱴ ᱞᱮ ᱮᱢᱟᱭᱟ ᱟᱨ ᱞᱮ ᱮᱱᱮᱡ ᱡᱚᱝᱟ᱾